ᱪᱷᱟᱹᱰᱣᱤ ᱠᱩᱲᱤ ᱫᱚ ᱵᱟᱝ, ᱟᱞᱮ ᱫᱚ ᱰᱟᱺᱜᱩᱣᱟᱹ ᱠᱩᱲᱤ ᱞᱮ ᱯᱚᱴᱟᱣ ᱠᱚᱣᱟ ᱛᱤᱦᱤᱧ ᱫᱚ᱾ ᱫᱮᱞᱟ ᱦᱤᱡᱩᱜ ᱯᱮ, ᱱᱚᱜᱼᱚᱭ ᱧᱮᱞ ᱛᱟᱠᱚ ᱯᱮ᱾ ᱞᱤᱯᱤᱥᱴᱤᱠ ᱠᱚ ᱵᱟᱹᱜᱤ ᱦᱚᱴᱚ ᱠᱟᱜᱼᱟ᱾ ᱵᱟᱡᱟᱨ ᱪᱷᱟᱯᱟ ᱥᱟᱹᱲᱤ ᱠᱤᱨᱤᱧ ᱟᱢᱟ, ᱟᱹᱰᱤ ᱱᱟᱰᱮ ᱟᱨ ᱯᱟᱠ ᱨᱮᱦᱚᱧ ᱟᱥᱮᱱ ᱢᱮᱭᱟ᱾ ᱤᱧ ᱢᱟ ᱢᱟᱞᱫᱟ ᱡᱮᱞᱟ ᱦᱤᱨᱳ ᱠᱚᱲᱟ, ᱨᱚᱲᱟᱹᱧ ᱢᱮᱥᱮ ᱜᱤᱫᱟᱹ ᱛᱷᱚᱲᱟ ᱛᱷᱚᱲᱟ, ᱡᱤᱣᱤ ᱠᱷᱚᱱ ᱡᱟᱹᱥᱛᱤ ᱜᱤᱫᱟᱹᱧ ᱫᱩᱞᱟᱹᱲ ᱢᱮᱭᱟ᱾ ᱤᱧ ᱢᱟ ᱢᱟᱞᱫᱟ ᱡᱮᱞᱟ ᱦᱤᱨᱳ᱾ ᱱᱤᱭᱟᱹ ᱫᱚ ᱠᱟᱱᱟ ᱟᱹᱫᱤᱱᱟ ᱵᱟᱨᱦᱮ ᱥᱮᱫ᱾ ᱦᱳᱭ᱾ ᱵᱷᱤᱛᱨᱤ ᱥᱮᱫ ᱫᱚ ᱮᱱᱟᱝ ᱯᱮ ᱧᱮᱞ ᱠᱮᱫ ᱛᱟᱵᱚᱱᱟ᱾ ᱟᱹᱫᱤᱵᱟᱹᱥᱤ ᱠᱩᱲᱤ ᱠᱟᱹᱱᱟᱹᱧ ᱟᱹᱰᱤᱧ ᱯᱷᱮᱢᱟᱥᱟ᱾ ᱟᱠᱷᱲᱟ ᱛᱟᱞᱟᱧ ᱵᱚᱞᱚ ᱞᱮᱱᱠᱷᱟᱱ ᱜᱟᱨᱠᱟᱧ ᱩᱰᱟᱹᱣᱟ᱾ ᱟᱹᱰᱤᱧ ᱪᱚᱲᱚᱠᱟ ᱠᱚᱲᱟ, ᱟᱹᱰᱤᱧ ᱯᱷᱮᱢᱟᱥᱟ᱾ ᱟᱹᱰᱤᱧ ᱪᱚᱲᱚᱠᱟ ᱠᱚᱲᱟ, ᱟᱹᱰᱤᱧ ᱯᱷᱮᱢᱟᱥᱟ᱾ ᱥᱮᱸᱫᱽᱨᱟ ᱵᱟᱲᱟᱭ ᱫᱟ ᱵᱚᱞᱮ᱾ ᱦᱳᱭ᱾ ᱣᱟᱦ! ᱪᱮᱫ ᱠᱮᱢᱮᱨᱟ ᱱᱟ ᱱᱚᱣᱟ ᱫᱚ? ᱱᱟᱣᱟ ᱰᱤᱡᱟᱭᱤᱱ᱾ ᱥᱚᱨᱜᱚ ᱨᱮ ᱦᱮᱡ ᱟᱠᱟᱱ ᱞᱮᱠᱟ ᱵᱩᱡᱷᱟᱹᱜ ᱠᱟᱱᱟ ᱱᱤᱭᱟᱹ ᱫᱚ᱾ ᱯᱨᱚᱛᱷᱚᱢ ᱵᱟᱨ ᱦᱮᱡ ᱞᱟᱜᱟᱜ ᱠᱟᱱᱟ᱾ ᱱᱩᱠᱩ ᱯᱮ ᱧᱮᱞᱮᱫ ᱠᱚᱣᱟ, ᱱᱩᱠᱩ ᱫᱚ ᱠᱩᱲᱤ ᱠᱟᱱᱟ ᱠᱚ᱾ ᱦᱳᱭ᱾ ᱟᱞᱮ ᱠᱚᱨᱮᱱ᱾ ᱯᱮᱲᱟ ᱠᱚ, ᱱᱚᱜᱼᱚᱭ ᱧᱮᱞ ᱯᱮ, ᱱᱤᱭᱟᱹ ᱜᱮᱠᱚ ᱢᱮᱛᱟᱜᱼᱟ ᱯᱷᱚᱨᱮᱥᱴ᱾ ᱱᱚᱜᱼᱚᱭ ᱪᱮᱫ ᱞᱮᱠᱟ ᱞᱮᱸᱡᱮᱨ ᱞᱮᱸᱡᱮᱨ ᱫᱟᱨᱮ, ᱠᱚᱭᱚᱜ ᱯᱮ᱾ ᱩᱱᱟᱹᱜ ᱢᱚᱡᱽ ᱢᱚᱡᱽ ᱫᱟᱨᱮ᱾ ᱟᱨ ᱱᱩᱭ ᱯᱮ ᱧᱮᱞ ᱠᱟᱱ, ᱱᱚᱣᱟ ᱫᱚ ᱚᱸᱰᱮ ᱵᱤᱢᱚᱞ ᱠᱚᱯᱮ ᱡᱚᱢ ᱞᱮᱠᱷᱟᱱ ᱚᱸᱰᱮ ᱯᱮ ᱛᱷᱩᱭᱟ ᱯᱟᱪᱟᱜ ᱜᱟᱹᱨᱤ ᱛᱮ᱾ ᱦᱳᱭ᱾ ᱟᱨ ᱥᱟᱶᱛᱮ ᱩᱱᱠᱩ ᱞᱟᱦᱟ ᱥᱮᱫ ᱠᱚ ᱦᱤᱡᱩᱜ ᱠᱟᱱᱟ᱾ ᱯᱷᱚᱨᱮᱥᱴ ᱨᱮ ᱟᱞᱮ ᱪᱮᱬᱮ ᱜᱮᱞᱮ ᱦᱮᱡ ᱠᱟᱱᱟ᱾ ᱟᱨ ᱱᱤᱛᱚᱜ ᱵᱚᱱ ᱧᱮᱞ ᱧᱟᱢ ᱠᱚᱣᱟ ᱱᱚᱣᱟ ᱥᱟᱫᱟ ᱢᱤᱨᱩ ᱪᱮᱬᱮ ᱱᱩᱭ ᱯᱮ ᱧᱮᱞ ᱧᱟᱢᱮ ᱠᱟᱱᱟ᱾ ᱦᱮᱸ᱾ ᱧᱮᱞ ᱧᱟᱢᱚᱜ ᱠᱟᱱ ᱜᱮᱭᱟ? ᱟᱹᱫᱤᱱᱟ ᱨᱮ? ᱦᱮᱸ᱾ ᱦᱮᱸ, ᱱᱩᱭ ᱫᱚ ᱥᱟᱫᱟ ᱢᱤᱨᱩ ᱪᱮᱬᱮ ᱠᱟᱱᱟᱭ᱾ ᱟᱨᱦᱚᱸ ᱦᱚᱸᱜᱼᱚᱭ ᱢᱟᱫ ᱫᱟᱨᱮ, ᱱᱚᱣᱟ ᱵᱟᱜᱟᱱ ᱨᱮᱜᱮ, ᱵᱷᱤᱛᱨᱤ ᱨᱮᱜᱮ᱾ ᱱᱚᱣᱟ ᱫᱚ ᱵᱚᱞᱮ ᱟᱵᱚᱣᱟᱜ ᱯᱷᱮᱵᱟᱨᱮᱴ ᱠᱟᱱᱟ, ᱱᱚᱣᱟ ᱢᱟᱫ ᱜᱟᱡᱟᱲ ᱫᱚ᱾ ᱜᱟᱡᱟᱲ ᱫᱚ ᱦᱚᱲ ᱦᱚᱯᱚᱱᱟᱜ ᱵᱚᱞᱮ, ᱦᱚᱲ ᱦᱚᱯᱚᱱᱟᱜ᱾ ᱥᱚᱨᱦᱟᱭ ᱠᱚᱨᱮ, ᱵᱟᱯᱞᱟ ᱜᱚᱰᱟ ᱠᱚᱨᱮ ᱵᱚᱞᱮ ᱠᱟᱹᱢᱤ ᱨᱮ ᱞᱟᱜᱟᱜᱼᱟ᱾ ᱦᱳᱭ᱾ ᱱᱤᱭᱟᱹ ᱫᱚ ᱮᱠᱮᱱ ᱵᱚᱞᱮ ᱢᱟᱫ ᱡᱷᱟᱲ ᱠᱟᱱᱟ, ᱚᱱᱟ ᱫᱚ ᱫᱚᱦᱚ᱾ ᱤᱧ ᱴᱷᱮᱱ ᱢᱳᱵᱟᱭᱤᱞ ᱵᱟᱝ ᱛᱟᱦᱮᱸ ᱠᱟᱱᱟ ᱵᱟᱝ? ᱦᱩᱰᱤᱧ ᱠᱚ ᱪᱮᱬᱮ ᱠᱚᱦᱚᱸ ᱠᱚ ᱧᱮᱞ ᱧᱟᱢᱚᱜ ᱠᱟᱱᱟ᱾ ᱵᱩᱡᱷᱟᱹᱜ ᱠᱟᱱᱟ ᱫᱟᱠᱟ ᱡᱚᱢ ᱠᱚ ᱵᱚᱞᱚ ᱵᱟᱲᱟ ᱟᱠᱟᱱᱟ, ᱦᱟᱱᱟ ᱠᱚᱨᱮ ᱜᱮᱠᱚ ᱩᱰᱟᱹᱣ ᱵᱟᱲᱟᱭ ᱠᱟᱱᱟ ᱦᱟᱸᱜ᱾ ᱡᱤᱢᱨᱤ ᱟᱹᱰᱤ ᱜᱷᱚᱱᱚ ᱜᱷᱚᱱᱚ ᱮᱱᱟ ᱞᱟᱣᱲᱟ᱾ ᱦᱳᱭ, ᱢᱟᱱᱮ ᱵᱷᱩᱜᱟᱹᱜ ᱜᱮ ᱡᱟᱹᱥᱛᱤᱭᱮᱱᱟ, ᱚᱱᱟ ᱤᱭᱟᱹᱛᱮ ᱵᱟᱠᱚ ᱧᱮᱞ ᱴᱷᱤᱠᱚᱜ ᱠᱟᱱᱟ᱾ ᱴᱷᱤᱠ ᱜᱮᱭᱟ, ᱴᱷᱤᱠ ᱜᱮᱭᱟ᱾ ᱱᱚᱜᱼᱚᱭ ᱱᱚᱰᱮ ᱫᱚ ᱢᱟᱱᱮ ᱨᱮᱥᱴ ᱞᱟᱹᱜᱤᱫ ᱠᱟᱱᱟ ᱱᱤᱭᱟᱹ ᱫᱚ᱾ ᱨᱮᱥᱴ ᱟᱨᱦᱚᱸ ᱡᱤᱠᱤ ᱦᱩᱭᱩᱜ ᱜᱮᱭᱟ ᱱᱚᱣᱟ ᱥᱚᱢᱚᱭ ᱨᱮ᱾ ᱦᱳᱭ, ᱢᱟᱥᱮ ᱡᱤᱠᱤ ᱞᱟᱜᱟᱜ ᱢᱮ᱾ ᱡᱤᱠᱤ ᱞᱟᱜᱟᱜ᱾ ᱪᱮᱫ ᱞᱮᱠᱟ ᱠᱚ ᱡᱤᱠᱤᱭᱟ? ᱦᱳᱭ, ᱱᱚᱜᱼᱚᱭ᱾ ᱚ, ᱟᱹᱰᱤ ᱢᱚᱡᱽ ᱟᱹᱭᱠᱟᱹᱜ ᱠᱟᱱᱟ᱾ ᱦᱳᱭ, ᱱᱚᱣᱟ ᱠᱚ ᱡᱟᱦᱟᱸᱭ ᱜᱮ ᱡᱤᱠᱤ ᱦᱤᱡᱩᱜ ᱨᱮᱭᱟᱜ ᱢᱚᱱ ᱢᱮᱱᱟᱜ ᱛᱟᱯᱮᱭᱟ, ᱯᱷᱚᱨᱮᱥᱴ ᱱᱚᱰᱮ ᱯᱮ ᱦᱤᱡᱩᱜᱼᱟ᱾ ᱵᱟᱥ᱾ ᱵᱟᱥ, ᱴᱷᱤᱠ ᱜᱮᱭᱟ᱾ ᱟᱨ ᱡᱟᱦᱟᱸ ᱨᱮ ᱫᱮᱠᱷᱟᱣ ᱦᱩᱭᱩᱜᱼᱟ᱾ ᱟᱨ ᱟᱵᱚ ᱦᱚᱲ ᱦᱚᱯᱚᱱᱟᱜ ᱯᱟᱴ ᱜᱟᱡᱟᱲ ᱜᱮ ᱵᱟᱹᱧ ᱧᱮᱞᱮᱫ ᱠᱟᱱ ᱡᱮ᱾ ᱳ, ᱵᱚᱭᱦᱟ ᱠᱚ, ᱚᱸᱰᱮ ᱡᱤᱠᱤᱭᱟᱜ ᱢᱮᱱᱟᱜᱼᱟ᱾ ᱚ, ᱫᱟᱞᱟ ᱟᱨᱚ ᱱᱚᱜᱼᱚᱭ ᱱᱚᱛᱮ ᱨᱮ ᱵᱚᱞᱮ ᱟᱨᱚ ᱯᱷᱮᱵᱟᱨᱮᱴ ᱢᱟᱱᱮ ᱥᱮᱫᱟᱭ ᱡᱤᱠᱤ ᱦᱩᱭᱩᱜᱼᱟ᱾ ᱥᱮᱫᱟᱭ ᱡᱮᱢᱚᱱ 1 ᱥᱠᱩᱞ ᱨᱮ ᱡᱚᱠᱷᱚᱱ ᱯᱨᱟᱭᱢᱟᱨᱤ ᱨᱮ ᱯᱟᱲᱦᱟᱜ ᱠᱟᱱ ᱛᱟᱦᱮᱱᱟ᱾ 1, 2 ᱨᱮᱵᱚᱱ ᱯᱟᱲᱦᱟᱣ ᱠᱚᱜᱼᱟ᱾ ᱮᱭ, ᱵᱟᱹᱵᱩ᱾ ᱦᱮᱸ, ᱰᱩᱵ ᱛᱮ ᱢᱮᱱᱟᱜᱼᱟ᱾ ᱟᱹᱰᱤ ᱵᱚᱭᱦᱟ ᱫᱩᱠ ᱨᱮᱭᱟᱜ ᱠᱟᱛᱷᱟ᱾ ᱱᱚᱰᱮ ᱫᱚ ᱱᱚᱰᱮ ᱵᱚᱞᱚ ᱦᱚᱪᱚ ᱠᱟᱱᱟ᱾ ᱱᱚᱰᱮ ᱵᱚᱞᱮ ᱵᱟᱠᱚ ᱵᱚᱞᱚ ᱦᱚᱪᱚᱣᱟ᱾ ᱫᱮᱠᱷᱟᱣ ᱞᱮ ᱢᱮᱱ ᱞᱮᱫᱟ᱾ ᱠᱤᱱᱛᱩ ᱵᱟᱞᱮ ᱫᱮᱠᱷᱟᱣ᱾ ᱪᱤᱛᱚᱞ ᱦᱚᱨᱤᱱ ᱟᱨ ᱠᱩᱲᱤ ᱠᱚ᱾ ᱚᱱᱟ ᱜᱮᱪᱚ ᱜᱟᱡᱟᱲ ᱠᱚ ᱮᱠᱫᱚᱢ ᱯᱷᱟᱸᱠᱟ᱾ ᱩᱱᱟᱹᱜ ᱞᱟᱹᱴᱩ ᱜᱟᱡᱟᱲ ᱫᱚᱦᱚ ᱞᱮᱠᱷᱟᱱ ᱪᱤᱠᱟᱹ ᱛᱮᱠᱚ ᱧᱮᱞ ᱧᱟᱢᱚᱜᱼᱟ? ᱯᱷᱟᱸᱠᱟᱭ ᱵᱮᱱᱟᱣ ᱠᱟᱜ ᱠᱚᱣᱟ ᱛᱷᱚᱲᱟ ᱜᱟᱱ᱾ ᱚᱠᱚᱭ ᱵᱟᱲᱟᱭ, ᱴᱷᱤᱠ ᱜᱮᱭᱟ, ᱱᱚᱝᱠᱟ ᱦᱚᱸ ᱥᱚᱢᱚᱭ ᱨᱮ ᱫᱚᱨᱠᱟᱨ ᱜᱮᱭᱟ᱾ ᱟᱪᱪᱷᱟ, ᱢᱟ ᱛᱟᱲᱟᱢ ᱞᱟᱦᱟᱭ ᱯᱮ᱾ ᱱᱚᱰᱮ ᱠᱚ ᱟᱨ ᱵᱟᱝ? ᱥᱮ ᱟᱞᱟᱫᱟ ᱴᱤᱠᱤᱴ ᱦᱩᱭᱩᱜᱼᱟ ᱱᱚᱛᱮ ᱠᱷᱚᱱᱟᱜ ᱫᱚ? ᱦᱟᱭ ᱨᱮ, ᱩᱱᱟᱹᱜ ᱡᱷᱟᱹᱞ ᱨᱮᱠᱚ ᱵᱚᱱᱫᱚ ᱟᱠᱟᱫᱼᱟ ᱭᱟ᱾ ᱵᱚᱭᱦᱟ ᱠᱚ, ᱚᱸᱰᱮ ᱢᱩᱪᱟᱹᱫ ᱜᱮᱴ, ᱱᱚᱸᱰᱮ ᱠᱷᱚᱱᱟᱜ ᱜᱮ ᱡᱟ ᱠᱚ ᱧᱮᱞ ᱧᱟᱢᱚᱜ, ᱧᱮᱞ ᱠᱚᱣᱟ ᱵᱚᱱ᱾ ᱟᱨ ᱩᱱᱠᱩ ᱦᱚᱨᱤᱱ ᱢᱮᱱᱟᱜ᱾ ᱚᱠᱟ ᱛᱮᱵᱚᱱ ᱪᱟᱞᱟᱜᱼᱟ? ᱫᱚᱞᱟ, ᱱᱤᱛᱚᱜ ᱫᱚ ᱨᱩᱣᱟᱹᱲᱚᱜ ᱦᱩᱭᱩᱜᱼᱟ᱾ ᱵᱩᱡᱷᱟᱹᱜ ᱠᱟᱱᱟ ᱚᱸᱰᱮ ᱯᱚᱭᱥᱟ ᱮᱢ ᱠᱟᱛᱮ ᱯᱷᱟᱭᱫᱟ ᱜᱮ ᱵᱟᱝ ᱦᱩᱭ ᱞᱮᱱᱟ᱾ ᱞᱚᱥ, ᱞᱚᱥ ᱵᱩᱡᱷᱟᱹᱣ ᱮᱱᱟ᱾ ᱞᱚᱥ, ᱞᱚᱥ ᱵᱩᱡᱷᱟᱹᱣ ᱮᱱᱟ᱾ ᱱᱚᱜᱼᱚᱭ ᱚᱱᱠᱟᱛᱮ ᱱᱤᱛᱚᱜ ᱫᱚ ᱚᱱᱠᱟ ᱠᱚ ᱪᱟᱦᱟᱵ ᱵᱟᱲᱟ ᱟᱠᱟᱜᱼᱟ᱾ ᱟᱨ ᱚᱱᱠᱟᱛᱮ ᱱᱚᱜᱼᱚᱭ ᱵᱟᱦᱟ ᱵᱟᱜᱟᱱ᱾ ᱢᱟ, ᱨᱚᱲ ᱢᱮ ᱟᱫᱚ᱾ ᱱᱚᱰᱮ ᱞᱮ ᱦᱮᱡ ᱠᱟᱱᱟ, ᱦᱮᱡ ᱠᱟᱛᱮ ᱟᱫᱷᱟ ᱜᱷᱚᱱᱴᱟ ᱦᱩᱭᱱᱟ, ᱠᱷᱟᱹᱞᱤ ᱰᱟᱦᱟᱨ ᱜᱤᱧ ᱧᱮᱞ ᱠᱟᱫᱟ, ᱟᱨ ᱪᱮᱫ ᱦᱚᱸ ᱵᱟᱹᱧ ᱧᱮᱞ ᱠᱟᱫᱟ, ᱪᱮᱫ ᱦᱚᱸ ᱵᱟᱹᱱᱩᱜ ᱱᱚᱛᱮ ᱨᱮ᱾ ᱮᱢᱱᱤ ᱠᱷᱟᱹᱞᱤ ᱞᱮ ᱱᱚᱜᱼᱚᱭ ᱠᱷᱟᱹᱞᱤ ᱞᱮ ᱧᱮᱞ ᱵᱟᱲᱟᱭᱮᱫ ᱠᱚᱣᱟ, ᱟᱞᱮ ᱨᱮᱢᱟ ᱵᱟᱹᱱᱩᱜ ᱠᱚ, ᱦᱚᱨ ᱨᱮᱞᱮ ᱧᱮᱞ ᱵᱟᱲᱟᱭᱮᱫ ᱠᱚᱣᱟ᱾ ᱟᱨ ᱦᱚᱨ ᱨᱮ ᱧᱮᱞ ᱛᱮᱦᱚᱸ ᱢᱚᱱ ᱢᱟ ᱥᱟᱱᱛᱤᱜ ᱠᱟᱱᱟ, ᱵᱩᱡᱷᱟᱹᱣ? ᱠᱷᱟᱹᱞᱤ ᱢᱚᱪᱟ ᱠᱚ ᱜᱚᱛᱮ ᱦᱚᱴᱚ ᱠᱟᱜ ᱠᱟᱱᱟ᱾ ᱵᱚᱭᱦᱟ ᱠᱚ, ᱴᱷᱤᱠ ᱜᱮᱭᱟ ᱛᱚ? ᱫᱟᱬᱟ ᱞᱟᱸᱜᱟᱭᱮᱱᱟᱹᱧ ᱟᱨ ᱱᱤᱛᱚᱜ ᱫᱚᱞᱮ ᱪᱟᱞᱟᱜᱼᱟ ᱟᱹᱫᱤᱱᱟ᱾ ᱟᱹᱫᱤᱱᱟ ᱨᱮᱧ ᱩᱫᱩᱜ ᱯᱮᱭᱟ ᱪᱮᱫ ᱞᱮᱠᱟ ᱧᱮᱞᱚᱜ ᱠᱟᱱᱟ ᱦᱟᱸᱜ᱾ ᱯᱩᱫᱤᱱᱟ᱾ ᱯᱩᱫᱤᱱᱟ᱾ ᱱᱩᱭ ᱧᱮᱞ ᱯᱮ, ᱢᱚᱡᱽ ᱠᱩᱲᱤ, ᱟᱹᱰᱤ ᱢᱚᱡᱽ ᱮ ᱞᱟᱸᱫᱟ ᱠᱮᱫᱟ᱾ ᱦᱮᱸ᱾ ᱛᱷᱚᱲᱟ ᱜᱟᱱ᱾ ᱚ, ᱛᱷᱚᱲᱟ ᱜᱟᱱ ᱥᱢᱟᱭᱤᱞ᱾ ᱢᱟ ᱢᱤᱫ ᱫᱷᱟᱣ᱾ ᱢᱟ, ᱢᱟ᱾ ᱫᱚᱨᱥᱚᱠ ᱠᱚ ᱫᱮᱠᱷᱟᱣ ᱠᱚᱣᱟ᱾ ᱦᱮᱸ, ᱫᱚᱨᱥᱚᱠ ᱠᱚ᱾ ᱢᱮᱱᱟᱜ ᱠᱚ ᱛᱟᱞᱮ ᱜᱮᱭᱟ, ᱪᱤᱞᱤ ᱨᱚᱲ ᱜᱮᱭᱟ ᱠᱚ᱾ ᱦᱮᱸ, ᱵᱟᱠᱷᱟᱡ ᱟᱞᱮ ᱦᱚᱸ ᱠᱤᱪᱷᱩ ᱠᱚ ᱢᱮᱱᱟ, ᱱᱩᱠᱩ ᱨᱮᱱ ᱦᱚᱸ ᱢᱮᱱᱟᱜ ᱠᱚᱜᱮᱭᱟ᱾ ᱦᱮᱸ ᱠᱚ ᱵᱟᱝ ᱠᱟᱱᱟ ᱵᱚᱭᱦᱟ ᱠᱚ, ᱦᱚᱲ ᱫᱚ ᱥᱮ᱾ ᱦᱮᱸ, ᱚᱠᱚᱭ ᱦᱚᱲᱟᱜ ᱵᱟᱠᱚ ᱵᱩᱡᱷᱟᱹᱣ ᱞᱮᱫᱟ ᱮᱱᱛᱮᱫ, ᱟᱞᱮ ᱫᱚ᱾ ᱟᱞᱟᱜᱽ ᱟᱞᱟᱜᱽ᱾ ᱦᱮᱸ᱾ ᱦᱚᱲ ᱠᱟᱱ ᱜᱮᱭᱟ ᱠᱚ᱾ ᱦᱚᱲ ᱠᱟᱱ ᱜᱮᱭᱟ ᱠᱚ᱾ ᱟᱪᱪᱷᱟ, ᱴᱷᱤᱠ ᱜᱮᱭᱟ ᱵᱚᱭᱦᱟ, ᱱᱩᱠᱩ ᱫᱚᱠᱚ ᱦᱚᱲ ᱠᱟᱱ ᱜᱮᱭᱟ᱾ ᱱᱚᱛᱮ ᱠᱚᱫᱚ ᱵᱟᱹᱧ ᱠᱮᱢᱮᱨᱟ ᱠᱚᱣᱟ, ᱫᱟᱜ ᱠᱚᱠᱚ ᱥᱟᱵ ᱠᱟᱜᱼᱟ, ᱠᱩᱴᱟᱹᱢᱤᱧᱟ ᱠᱚ ᱪᱤᱠᱟᱹᱧᱟ ᱦᱟᱸᱜ, ᱴᱷᱤᱠ ᱵᱟᱹᱱᱩᱜ, ᱞᱟᱦᱟ ᱧᱚᱜ ᱠᱚᱣᱟ ᱤᱧ ᱫᱚ᱾ ᱟᱪᱪᱷᱟ᱾ ᱫᱟᱹᱲ ᱵᱟᱹᱜᱤ ᱜᱮᱭᱟ ᱚᱸᱰᱮ ᱫᱚ᱾ ᱪᱮᱫ ᱴᱷᱤᱠ ᱢᱮᱱᱟᱜᱼᱟ, ᱟᱹᱰᱤ ᱨᱟᱸᱜᱟᱣ ᱠᱚ ᱠᱚᱭᱚᱜ ᱫᱟ ᱛᱚ, ᱚᱱᱟ ᱤᱭᱟᱹᱛᱮ ᱩᱱᱠᱩᱣᱟᱜ ᱵᱞᱚᱜ ᱫᱚ ᱵᱟᱹᱧ ᱵᱮᱱᱟᱣ ᱛᱟᱠᱚᱣᱟ᱾ ᱟᱪᱪᱷᱟ, ᱞᱟᱦᱟ ᱥᱮᱱᱤᱡ ᱜᱮ᱾ ᱵᱚᱭᱦᱟ ᱠᱚ, ᱠᱚᱲᱟ ᱠᱷᱚᱱᱟᱜ ᱫᱚ ᱠᱩᱲᱤ ᱦᱚᱲ ᱜᱮ ᱡᱟᱹᱥᱛᱤ ᱠᱚ ᱛᱟᱲᱟᱢ ᱫᱟᱲᱮᱭᱟᱜ ᱠᱟᱱᱟ᱾ ᱱᱤᱭᱟᱹ ᱫᱚ ᱤᱧ ᱜᱩᱱᱟᱹᱱ ᱯᱟᱹᱛᱭᱟᱹᱣ ᱱᱟᱹᱧ ᱡᱮ ᱠᱩᱲᱤ ᱦᱚᱲᱟᱜ ᱜᱮ ᱨᱟᱱᱤᱝ ᱡᱟᱹᱥᱛᱤ ᱜᱮᱭᱟ᱾ ᱤᱧ ᱢᱟ ᱫᱟᱹᱲ ᱵᱟᱲᱟᱭᱮᱫ ᱠᱟᱱᱟ᱾ ᱵᱟᱝ ᱵᱟᱹᱵᱩ, ᱩᱰᱩᱠᱚᱜ ᱟᱵᱚ ᱫᱚ᱾ ᱵᱚᱭᱦᱟ ᱠᱚ, ᱱᱩᱠᱩᱨᱟᱜ ᱢᱩᱱᱰᱨᱤ ᱦᱚᱸ ᱢᱤᱫᱴᱮᱱ ᱢᱮᱱᱟᱭᱟ᱾ ᱦᱳᱭ, ᱟᱫᱚ ᱢᱩᱱᱰᱨᱤ ᱫᱚ ᱚᱠᱚᱭᱴᱟᱜ ᱠᱟᱱᱟᱭ ᱛᱮ? ᱟᱪᱪᱷᱟ, ᱚᱞ ᱥᱤᱞᱮᱠᱴ ᱤᱧ ᱫᱮᱠᱷᱟᱣ ᱟᱯᱮ ᱜᱮ᱾ ᱟᱪᱪᱷᱟ, ᱱᱩᱠᱩ ᱢᱚᱫᱽᱫᱷᱮ ᱨᱮ ᱚᱠᱚᱭᱴᱟᱜ ᱠᱟᱱᱟ ᱠᱚ ᱢᱩᱱᱰᱨᱤ ᱦᱟᱸᱜ? ᱟᱪᱪᱷᱟ᱾ ᱦᱳᱭ, ᱵᱟᱦ, ᱵᱟᱦ, ᱫᱮᱭᱟ ᱨᱮᱭᱟᱜ ᱯᱷᱤᱜᱟᱨ ᱜᱮᱢᱟ ᱟᱹᱰᱤ ᱡᱷᱟᱠᱟᱥ᱾ ᱟᱞᱚᱢ ᱫᱮᱠᱷᱟᱣ ᱤᱧᱟ᱾ ᱟᱫᱚ ᱪᱮᱠᱟ, ᱠᱮᱢᱮᱨᱟ ᱫᱚ ᱪᱮᱠᱟ ᱵᱟᱭ ᱫᱮᱠᱷᱟᱣᱟ?